ᱱᱚᱝᱠᱟ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱡᱳᱨᱮ ᱫᱟᱜᱮᱜᱼᱟ, ᱮᱠᱫᱚᱢ ᱜᱟᱰᱟ ᱢᱩᱰᱩ ᱠᱚ ᱯᱩᱨᱟᱹ ᱥᱟᱨᱮᱲ ᱤᱫᱤᱭᱟ ᱱᱟᱦᱟᱜ᱾ ᱯᱟᱞᱮᱱ ᱜᱟᱰᱟ ᱠᱚ ᱥᱮᱫ ᱱᱟᱦᱟᱜ ᱵᱟᱹᱧ ᱪᱟᱞᱟᱣ ᱟᱠᱟᱱᱟ, ᱛᱚ ᱵᱟᱹᱫᱽ ᱥᱮᱫ ᱦᱚᱸ ᱟᱹᱣᱨᱤᱧ ᱪᱟᱞᱟᱜ ᱜᱮᱭᱟ ᱱᱟᱦᱟᱜ, ᱪᱮᱫ ᱞᱮᱠᱟ ᱵᱟᱹᱫᱽ ᱠᱚ ᱯᱮᱨᱮᱡ ᱟᱠᱟᱱᱟ ᱪᱮ ᱱᱟᱦᱟᱜ ᱵᱟᱝᱟ, ᱵᱟᱠᱷᱟᱱ ᱱᱤᱦᱟᱹᱛᱤ ᱟᱞᱮ ᱦᱚᱸ ᱱᱟᱦᱟᱜ ᱨᱚᱦᱚᱭ ᱠᱚᱞᱮ ᱮᱦᱚᱵᱟ᱾ ᱟᱹᱰᱤ ᱥᱚᱠᱛᱚᱭ ᱫᱟᱜᱮᱜᱼᱟ ᱛᱟᱵᱚ, ᱯᱩᱨᱟᱹ ᱢᱩᱥᱠᱤᱞ ᱞᱮᱠᱟᱭ ᱫᱟᱜᱮᱜᱼᱟ᱾ ᱱᱚᱜᱼᱚ ᱱᱚᱝᱠᱟᱭ ᱫᱟᱜᱮᱜᱼᱟ ᱛᱟᱵᱚ, ᱛᱤᱱᱟᱹᱜ ᱫᱤᱱ ᱠᱷᱚᱱᱟᱜ ᱪᱚ ᱟᱹᱰᱤ ᱞᱟᱜᱟᱛᱟᱨᱮ ᱫᱟᱜ ᱠᱮᱜᱼᱟ, ᱢᱟᱱᱮ ᱛᱤᱱᱟᱹᱜ ᱤᱧ ᱞᱟᱹᱭᱟ, 16 ᱛᱟᱹᱨᱤᱠᱷ 12ᱴᱟ ᱠᱷᱚᱱᱟᱜ ᱮ ᱮᱦᱚᱵ ᱟᱠᱟᱜᱼᱟ, ᱢᱟᱱᱮ ᱤᱱᱟᱹ ᱦᱤᱞᱳᱜ ᱠᱷᱚᱱᱟᱜ ᱯᱩᱨᱟᱹ ᱰᱮᱞᱤ ᱜᱮ ᱫᱟᱜᱮᱜᱼᱟ᱾ ᱱᱚᱜᱼᱚ ᱱᱚᱝᱠᱟ ᱫᱟᱜᱮᱜᱼᱟ᱾ ᱦᱚᱞᱟ ᱫᱚ ᱱᱟᱦᱟᱜ ᱛᱟᱵᱚ ᱡᱳᱨ ᱫᱷᱟᱨᱟ ᱜᱮ ᱫᱟᱜ ᱟᱠᱟᱜᱼᱟᱭ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱟᱨ ᱱᱚᱜᱼᱚ ᱱᱚᱝᱠᱟ ᱱᱟᱦᱟᱜ ᱯᱩᱨᱟᱹ ᱪᱟᱛᱚᱢ ᱠᱚᱲᱟ ᱦᱟᱸᱜ ᱞᱤᱧ ᱥᱟᱵ ᱠᱟᱛᱮ ᱱᱟᱦᱟᱜ ᱞᱤᱧ ᱵᱷᱤᱰᱤᱭᱳ ᱞᱤᱧ ᱵᱮᱱᱟᱣᱮᱜᱼᱟ᱾ ᱱᱚᱜᱼᱚ ᱱᱚᱝᱠᱟ ᱛᱟᱵᱚ ᱟᱹᱰᱤ ᱡᱳᱨᱮ ᱫᱟᱜᱮᱜᱼᱟ᱾ ᱟᱨ ᱵᱟᱹᱫᱽ ᱥᱮᱫ ᱠᱚᱫᱚ ᱱᱟᱦᱟᱜ ᱵᱟᱹᱧ ᱪᱟᱞᱟᱣ ᱠᱟᱱᱟ ᱛᱟᱵᱚ, ᱪᱮᱫ ᱞᱮᱠᱟ ᱛᱚᱲᱟ ᱠᱚ ᱛᱤᱱᱟᱹᱜ ᱜᱟᱱ ᱦᱟᱨᱟ ᱟᱠᱟᱱᱟ ᱪᱚ ᱱᱟᱦᱟᱜ ᱵᱟᱝ ᱜᱮ᱾ ᱟᱨ ᱡᱩᱫᱤ ᱱᱟᱦᱟᱜ ᱛᱚᱲᱟ ᱠᱚ ᱦᱟᱨᱟ ᱟᱠᱟᱱ ᱠᱷᱟᱱ ᱱᱟᱦᱟᱜ ᱟᱨ ᱵᱟᱹᱫᱽ ᱠᱚᱨᱮ ᱫᱟᱜ ᱠᱚ ᱱᱟᱦᱟᱜ ᱯᱮᱨᱮᱡ ᱟᱠᱟᱱ ᱠᱷᱟᱱ ᱱᱟᱦᱟᱜ ᱞᱮ ᱥᱤ ᱦᱚᱪᱚᱭᱟ ᱢᱤᱫᱴᱟᱝ ᱟᱥᱟ ᱢᱮᱱᱟᱜᱼᱟ᱾ ᱟᱨ ᱚᱱᱠᱟ ᱟᱞᱮ ᱥᱮᱫ ᱫᱚ ᱱᱟᱦᱟᱜ ᱢᱤᱫ ᱵᱟᱨ ᱦᱚᱲ ᱠᱚ ᱠᱟᱹᱢᱤ ᱠᱚᱫᱚ ᱱᱟᱦᱟᱜ ᱠᱚ ᱮᱦᱚᱵ ᱟᱠᱟᱫ ᱜᱮᱭᱟ ᱛᱟᱞᱮ, ᱟᱨ ᱟᱞᱮ ᱜᱮ ᱱᱟᱦᱟᱜ ᱵᱟᱞᱮ ᱮᱦᱚᱵ ᱟᱠᱟᱫᱼᱟ᱾ ᱟᱫᱚ ᱴᱷᱤᱠ ᱜᱮᱭᱟ ᱛᱟᱵᱚ, ᱱᱤᱭᱟᱹ ᱯᱚᱨᱮ ᱪᱮᱫ ᱠᱚ ᱱᱟᱦᱟᱜ ᱤᱧ ᱪᱤᱠᱟᱹᱭᱟ, ᱱᱤᱦᱟᱹᱛ ᱤᱧ ᱵᱟᱲᱟᱭ ᱧᱚᱜ ᱦᱚᱪᱚ ᱵᱚᱱᱟ ᱱᱟᱦᱟᱜ᱾ ᱟᱹᱰᱤ ᱡᱚᱵᱚᱨᱫᱚᱥ ᱮ ᱫᱟᱜᱮᱜᱼᱟ ᱛᱟᱵᱚ, ᱱᱚᱜᱼᱚ ᱱᱚᱝᱠᱟ ᱮᱠᱫᱚᱢ ᱪᱮᱫ ᱞᱮᱠᱟ ᱨᱤᱢᱤᱞ ᱠᱚ ᱧᱮᱞᱚᱜ ᱠᱟᱱᱟ, ᱮᱠᱫᱚᱢ ᱟᱹᱰᱤ ᱡᱟᱦᱟᱸ ᱞᱮᱠᱟᱭ ᱫᱟᱜᱮᱜᱼᱟ, ᱮᱠᱫᱚᱢ ᱪᱮᱫ ᱮᱢ ᱢᱮᱱᱟ, ᱱᱩᱠᱩ ᱢᱮᱨᱚᱢ ᱠᱚᱦᱚᱸ ᱱᱚᱜᱼᱚ ᱱᱚᱝᱠᱟ ᱮᱠᱫᱚᱢ ᱛᱚᱞ ᱨᱮᱜᱮ ᱞᱮ ᱫᱚᱦᱚ ᱟᱠᱟᱫ ᱠᱚᱣᱟ᱾ ᱮᱱᱟᱝ ᱥᱮᱛᱟᱜ ᱠᱷᱚᱱᱟᱜ ᱪᱮᱫ ᱦᱚᱸ ᱵᱟᱠᱚ ᱡᱚᱢ ᱟᱠᱟᱫᱼᱟ᱾ ᱪᱮᱫ ᱞᱮᱠᱟ ᱨᱮ ᱦᱟᱸᱜ ᱤᱧ ᱟᱹᱜᱩ ᱟᱠᱚᱣᱟ, ᱤᱧ ᱦᱚᱸ ᱢᱩᱥᱠᱤᱞ ᱜᱤᱧ ᱵᱩᱡᱷᱟᱹᱣ ᱪᱟᱵᱟ ᱜᱚᱫ ᱠᱮᱜᱼᱟ᱾ ᱢᱟᱱᱮ ᱟᱥᱟᱭᱮᱫ ᱟᱹᱧ ᱪᱟᱞᱟᱣ ᱜᱚᱫᱚᱜ ᱟᱹᱧ ᱢᱮᱱᱛᱮ ᱱᱚᱣᱟ ᱰᱷᱟᱹᱨᱣᱟᱹᱜ ᱟᱹᱜᱩ ᱛᱚ ᱦᱚᱸ ᱵᱟᱹᱧ ᱪᱟᱞᱟᱣ ᱫᱟᱲᱮᱭᱟᱜ ᱠᱟᱱᱟ᱾ ᱟᱨ ᱪᱮᱫ ᱞᱮᱠᱟ ᱵᱩᱫᱷᱤ ᱦᱩᱭᱩᱜᱼᱟ? ᱟᱫᱚ ᱢᱚᱱᱮ ᱛᱤᱧ ᱢᱮᱱᱟ ᱪᱟᱛᱚᱢ ᱠᱚ ᱥᱟᱵ ᱵᱟᱲᱟ ᱠᱟᱛᱮ ᱜᱮ ᱪᱟᱞᱟᱣ ᱦᱩᱭᱩᱜᱼᱟ᱾ ᱟᱨ ᱡᱩᱫᱤ ᱱᱟᱦᱟᱜ ᱱᱟᱥᱮᱱᱟᱜ ᱛᱷᱤᱨ ᱧᱚᱜ ᱜᱚᱫᱟ, ᱪᱩᱨᱟᱹᱢᱩᱨᱟᱹᱧ ᱢᱟᱜ ᱵᱟᱲᱟ ᱜᱚᱫ ᱛᱮ ᱱᱟᱦᱟᱜ ᱤᱧ ᱦᱤᱡᱩᱜᱼᱟ᱾ ᱴᱷᱤᱠ ᱜᱮᱭᱟ, ᱡᱩᱫᱤ ᱱᱟᱦᱟᱜ ᱤᱧ ᱪᱟᱞᱟᱣ ᱫᱟᱲᱮᱭᱟᱜ ᱠᱟᱱ ᱜᱮᱭᱟ, ᱮᱱᱠᱷᱟᱱ ᱱᱟᱦᱟᱜ ᱤᱧ ᱢᱟᱜ ᱟᱹᱜᱩ ᱟᱠᱚᱣᱟ, ᱟᱨ ᱵᱟᱝᱠᱷᱟᱱ ᱛᱮᱦᱮᱧ ᱱᱟᱦᱟᱜ ᱨᱮᱸᱜᱮᱡ ᱛᱮᱜᱮ ᱞᱮ ᱫᱚᱦᱚ ᱠᱚᱣᱟ᱾ ᱟᱨ ᱡᱩᱫᱤ ᱱᱟᱦᱟᱜ ᱤᱧ ᱟᱹᱜᱩᱭᱮᱫ ᱠᱷᱟᱱ ᱢᱟ ᱱᱟᱦᱟᱜ ᱱᱤᱦᱟᱹᱛᱤᱧ ᱵᱟᱲᱟᱭ ᱦᱚᱪᱚᱭᱮᱫ ᱵᱚᱱ ᱜᱮᱭᱟ, ᱰᱷᱟᱹᱨᱣᱟᱹᱜ ᱤᱧ ᱟᱹᱜᱩ ᱫᱟᱲᱮᱭᱟᱠᱚ ᱠᱟᱱᱟ ᱥᱮ ᱵᱟᱝ ᱢᱮᱨᱚᱢ ᱠᱚ᱾ ᱚᱱᱠᱟ ᱮᱠᱫᱚᱢ ᱡᱩᱞᱩ ᱠᱩᱴᱩ ᱱᱚᱛᱮ ᱞᱮ ᱛᱚᱞ ᱟᱠᱟᱫ ᱠᱚᱣᱟ ᱱᱚᱣᱟ ᱠᱩᱰᱟᱹᱢ ᱫᱷᱟᱨᱮ ᱥᱮᱫ ᱨᱮ᱾ ᱱᱚᱜᱼᱚ ᱱᱚᱝᱠᱟ ᱛᱟᱵᱚ ᱱᱚᱣᱟ ᱡᱟᱹᱯᱩᱫ ᱨᱮ ᱦᱟᱸᱜ ᱤᱧ ᱦᱮᱡ ᱟᱠᱟᱱᱟ ᱢᱮᱨᱚᱢ ᱞᱟᱹᱜᱤᱫ ᱰᱷᱟᱹᱨᱣᱟᱹᱜ ᱢᱟᱜ᱾ ᱛᱚ ᱛᱤᱱᱨᱮ ᱛᱷᱤᱨᱮᱜᱼᱟ ᱱᱚᱣᱟ ᱢᱟ ᱵᱟᱝ ᱞᱟᱹᱭᱚᱜᱚᱜ ᱠᱟᱱᱟ, ᱮᱠᱫᱚᱢ ᱯᱩᱨᱟᱹ ᱟᱹᱰᱤ ᱞᱟᱜᱟᱛᱟᱨ ᱮᱠᱫᱚᱢ ᱡᱟᱹᱯᱩᱫᱮᱜᱼᱟ᱾ ᱱᱚᱜᱼᱚ ᱱᱚᱝᱠᱟ ᱯᱩᱨᱟᱹ ᱡᱟᱹᱯᱩᱫᱮᱜᱼᱟ, ᱧᱮᱞ ᱫᱟᱲᱮᱭᱟᱜ ᱠᱟᱱ ᱜᱮᱭᱟ ᱯᱮ ᱛᱟᱵᱚ, ᱮᱠᱫᱚᱢ ᱯᱩᱨᱟᱹ ᱢᱮᱨᱚᱢ ᱰᱟᱹᱝᱨᱤ ᱠᱚᱫᱚ ᱟᱹᱛᱤᱧ ᱞᱟᱹᱜᱤᱫ ᱯᱩᱨᱟᱹ ᱠᱚ ᱦᱚᱨᱚᱵᱚᱨᱚ ᱪᱟᱵᱟ ᱟᱠᱟᱱᱟ᱾ ᱦᱚᱨᱚᱵᱚᱨᱚ ᱢᱚᱛᱞᱚᱵ ᱫᱚ ᱪᱮᱫ, ᱱᱚᱝᱠᱟ ᱡᱟᱹᱯᱩᱫ ᱠᱷᱟᱱ ᱢᱟ ᱵᱟᱠᱚ ᱟᱹᱛᱤᱧ ᱫᱟᱲᱮᱭᱟᱜᱼᱟ᱾ ᱚᱱᱟ ᱢᱟ ᱱᱟᱦᱟᱜ ᱵᱮᱥ ᱴᱷᱤᱠ ᱜᱮᱵᱚ ᱵᱟᱲᱟᱭᱟ, ᱡᱟᱦᱟᱸᱭ ᱠᱚ ᱱᱟᱦᱟᱜ ᱢᱮᱨᱚᱢ ᱰᱟᱹᱝᱨᱤ ᱠᱚᱵᱚ ᱜᱩᱯᱤᱭᱟ᱾ ᱟᱫᱚ ᱤᱧ ᱦᱚᱸ ᱱᱟᱥᱮᱱᱟᱜ ᱛᱷᱤᱨ ᱧᱚᱜ ᱞᱮᱜᱼᱟ ᱢᱮᱱᱛᱮ ᱤᱧ ᱦᱮᱡ ᱮᱱᱟ ᱚᱱᱟ ᱰᱷᱟᱹᱨᱣᱟᱹᱜ ᱢᱟᱜ᱾ ᱛᱚᱵᱮ ᱡᱟᱦᱟᱸ ᱞᱮᱠᱟ ᱱᱚᱣᱟ ᱜᱟᱡᱟᱲ ᱥᱮᱫ ᱤᱧ ᱦᱮᱡ ᱟᱠᱟᱱᱟ, ᱚᱱᱠᱟ ᱜᱮ ᱟᱨᱦᱚᱸ ᱮᱠᱫᱚᱢ ᱯᱩᱨᱟᱹ ᱫᱟᱜ, ᱮᱠᱫᱚᱢ ᱱᱟᱥᱮᱱᱟᱜ ᱛᱷᱤᱨ ᱧᱚᱜ ᱜᱚᱫᱮᱜᱼᱟ, ᱥᱚᱸᱜᱮ ᱜᱮ ᱫᱟᱜᱮᱜᱼᱟ᱾ ᱱᱚᱜᱼᱚ ᱱᱚᱝᱠᱟ ᱱᱚᱣᱟ ᱡᱟᱹᱯᱩᱫ ᱨᱮ ᱪᱮᱫ ᱠᱚ ᱱᱟᱦᱟᱜ ᱞᱮ ᱪᱤᱠᱟᱹᱭᱮᱜᱼᱟ, ᱛᱚ ᱚᱠᱟ ᱦᱚᱸ ᱵᱟᱝ ᱞᱮ ᱞᱟᱹᱭ ᱫᱟᱲᱮᱭᱟᱜ ᱠᱟᱱᱟ᱾ ᱟᱫᱚ ᱡᱟᱦᱟᱸ ᱜᱚᱲᱟ ᱠᱟᱱ ᱜᱮ, ᱡᱟᱦᱟᱸ ᱛᱤᱱᱟᱹᱜ ᱱᱟᱦᱟᱜ ᱱᱚᱣᱟ ᱡᱟᱹᱯᱩᱫ ᱨᱮ ᱤᱧ ᱱᱟᱦᱟᱜ ᱤᱧ ᱠᱟᱹᱢᱤᱭᱟ ᱟᱨ ᱵᱟᱝ ᱡᱟᱦᱟᱱᱟᱜ ᱤᱧ ᱧᱮᱞ ᱦᱚᱪᱚ ᱵᱚᱱᱟ, ᱮᱱᱠᱷᱟᱱ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞ ᱢᱟ᱾ ᱟᱨ ᱵᱟᱹᱫᱽ ᱥᱮᱫ ᱠᱚ ᱱᱟᱦᱟᱜ ᱵᱟᱹᱧ ᱪᱟᱞᱟᱣ ᱟᱠᱟᱱᱟ, ᱵᱟᱹᱫᱽ ᱠᱚ ᱥᱮᱫ ᱠᱚ ᱱᱟᱦᱟᱜ ᱤᱧ ᱪᱟᱞᱟᱜᱼᱟ ᱢᱮᱱᱛᱮ ᱟᱥᱟ ᱢᱮᱱᱟᱜᱼᱟ᱾ ᱛᱚᱵᱮ ᱪᱮᱫ ᱞᱮᱠᱟ ᱪᱟᱞᱟᱣ ᱫᱟᱲᱮᱭᱟᱜ ᱠᱟᱹᱱᱟᱹᱧ ᱪᱮ ᱱᱟᱦᱟᱜ ᱵᱟᱝᱟ, ᱵᱷᱤᱰᱤᱭᱳ ᱡᱩᱫᱤ ᱠᱚᱱᱴᱤᱱᱤᱭᱩ ᱢᱩᱪᱟᱹᱫ ᱫᱷᱟᱹᱵᱤᱡ ᱵᱚᱱ ᱧᱮᱞᱟ, ᱮᱱᱠᱷᱟᱱ ᱱᱤᱦᱟᱹᱛ ᱵᱚ ᱵᱟᱲᱟᱭ ᱫᱟᱲᱮᱭᱟᱜᱼᱟ ᱪᱮᱫ ᱞᱮᱠᱟ ᱵᱟᱹᱫᱽ ᱠᱚ ᱥᱮᱫ ᱫᱟᱜ ᱠᱚ ᱛᱟᱞᱮ ᱯᱮᱨᱮᱡ ᱟᱠᱟᱱᱟ ᱪᱮ ᱱᱟᱦᱟᱜ ᱵᱟᱝᱟ, ᱟᱨ ᱛᱚᱲᱟ ᱠᱚ ᱛᱤᱱᱟᱹᱜ ᱩᱥᱩᱞ ᱦᱟᱨᱟ ᱟᱠᱟᱱᱟ ᱪᱮ ᱱᱟᱦᱟᱜ ᱵᱟᱝᱟ᱾ ᱡᱩᱫᱤ ᱛᱚᱲᱟ ᱠᱚ ᱦᱟᱨᱟ ᱟᱠᱟᱱᱟ, ᱮᱱᱠᱷᱟᱱ ᱱᱤᱛᱚᱜ ᱢᱟ ᱱᱟᱦᱟᱜ ᱥᱚᱢᱚᱭ ᱠᱚ ᱟᱹᱰᱤ ᱜᱟᱱ ᱜᱮ ᱯᱟᱨᱚᱢ ᱤᱫᱤ ᱜᱚᱫ ᱮᱱ ᱜᱮᱭᱟ᱾ ᱜᱟᱯᱟ ᱠᱚᱥᱮᱫ ᱫᱚ ᱱᱟᱦᱟᱜ ᱱᱤᱦᱟᱹᱛᱤ ᱜᱟᱹᱰᱤ ᱠᱚ ᱧᱟᱢ ᱵᱟᱲᱟ ᱠᱟᱛᱮ ᱞᱚᱥᱚᱫ ᱦᱩᱭᱩᱜᱼᱟ᱾ ᱟᱨ ᱧᱮᱞ ᱦᱩᱭᱩᱜᱼᱟ, ᱡᱩᱫᱤ ᱢᱩᱞᱤᱭᱟᱹ ᱠᱚ ᱱᱟᱦᱟᱜ ᱡᱩᱫᱤ ᱠᱚ ᱧᱟᱢᱚᱜ ᱠᱷᱟᱱ ᱱᱟᱦᱟᱜ ᱵᱟᱹᱫᱽ ᱠᱟᱹᱢᱤ ᱠᱚ ᱮᱛᱚᱦᱚᱵ ᱦᱩᱭᱩᱜᱼᱟ᱾ ᱟᱫᱚ ᱴᱷᱤᱠ ᱜᱮᱭᱟ ᱛᱟᱵᱚ, ᱚᱱᱟ ᱠᱟᱛᱷᱟ ᱠᱚᱫᱚ ᱱᱤᱛᱚᱜ ᱫᱚ ᱤᱱᱟᱹᱜ ᱜᱤᱧ ᱞᱟᱹᱭᱟ᱾ ᱛᱚᱵᱮ ᱱᱚᱜᱼᱚ ᱱᱟ ᱡᱟᱹᱯᱩᱫ ᱠᱚᱜᱮ ᱱᱟᱥᱮᱱᱟᱜ ᱮ ᱛᱷᱤᱨ ᱧᱚᱜ ᱞᱮᱠᱷᱟᱱ ᱜᱮ ᱟᱫᱚ ᱢᱮᱨᱚᱢ ᱰᱷᱟᱹᱨᱣᱟᱹᱜ ᱢᱟᱜ ᱤᱧ ᱮᱦᱚᱵᱟ ᱱᱟᱦᱟᱜ᱾ ᱢᱮᱨᱚᱢ ᱰᱷᱟᱹᱨᱣᱟᱹᱜ ᱤᱧ ᱢᱟᱜ ᱦᱩᱭ ᱠᱮᱫ ᱠᱷᱟᱱ ᱟᱫᱚ ᱚᱲᱟᱜ ᱩᱛᱟᱹᱨ ᱥᱤᱫᱷᱟᱹ ᱵᱚᱱ ᱧᱟᱯᱟᱢᱟ᱾ ᱟᱹᱰᱤ ᱜᱷᱟᱹᱲᱤᱡ ᱫᱚ ᱛᱟᱵᱚ ᱵᱟᱹᱧ ᱵᱷᱟᱥᱚᱬᱟ, ᱪᱮᱫᱟᱜ ᱥᱮ ᱢᱟᱱᱮ ᱱᱚᱣᱟ ᱫᱟᱜ ᱜᱤᱧ ᱧᱮᱞ ᱦᱚᱨᱮᱜᱼᱟ᱾ ᱟᱨ ᱱᱚᱝᱠᱟ ᱫᱟᱜ ᱡᱟᱹᱯᱩᱫ ᱵᱷᱤᱰᱤᱭᱳ ᱵᱮᱱᱟᱣ ᱠᱚ ᱠᱷᱟᱹᱞᱤ ᱢᱩᱥᱠᱤᱞ ᱜᱮ ᱵᱩᱡᱷᱟᱹᱜ ᱠᱟᱱᱟ ᱛᱟᱵᱚ᱾ ᱟᱨ ᱴᱷᱤᱠ ᱜᱮᱭᱟ, ᱡᱟᱦᱟᱸ ᱛᱤᱱᱟᱹᱜ ᱠᱟᱛᱷᱟ ᱱᱟᱦᱟᱜ ᱤᱧ ᱞᱟᱹᱭᱟᱫ ᱵᱚᱱᱟ, ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞ ᱢᱟ ᱪᱮᱫ ᱠᱚᱧ ᱪᱤᱠᱟᱹᱭᱮᱫᱼᱟ ᱛᱮᱦᱮᱧ ᱱᱚᱣᱟ ᱡᱟᱹᱯᱩᱫ ᱨᱮ᱾ ᱟᱹᱰᱤ ᱠᱚᱥᱴᱚ ᱛᱟᱵᱚ ᱢᱟᱜ ᱟᱹᱜᱩᱭᱮᱫ ᱠᱚᱣᱟᱹᱧ ᱱᱚᱣᱟ ᱰᱷᱟᱹᱨᱣᱟᱹᱜ ᱠᱚ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱝᱠᱟ ᱱᱚᱜᱼᱚᱭ ᱛᱟᱨᱚᱵ ᱠᱚ, ᱥᱟᱨᱡᱚᱢ ᱠᱚ ᱟᱨ ᱛᱤᱱᱟᱹᱜ ᱞᱩᱯᱷᱩᱝ ᱠᱚ ᱥᱮ ᱪᱮᱫ ᱠᱚ ᱱᱚᱜᱼᱚ ᱱᱚᱝᱠᱟᱧ ᱢᱟᱜ ᱟᱹᱜᱩ ᱟᱠᱟᱫ ᱠᱚᱣᱟ ᱛᱟᱵᱚ᱾ ᱟᱨ ᱴᱷᱤᱠ ᱜᱮᱭᱟ, ᱱᱚᱜᱼᱚᱭ ᱛᱟᱨᱯᱚᱨᱮ ᱞᱚᱦᱚᱫ ᱪᱟᱵᱟ ᱩᱛᱟᱹᱨ ᱮᱱᱟ᱾ ᱱᱤᱛᱚᱜ ᱫᱚ ᱠᱟᱹᱡ ᱤᱧ ᱟᱠᱟ ᱧᱚᱜ ᱟᱠᱚᱣᱟ ᱛᱟᱵᱚ, ᱱᱟᱥᱮᱱᱟᱜ ᱨᱮᱦᱚᱸ ᱠᱚ ᱡᱚᱢ ᱧᱚᱜᱟ, ᱟᱫᱷᱟ ᱞᱟᱡ ᱨᱮᱦᱚᱸ ᱠᱚ ᱵᱤ ᱧᱚᱜᱚᱜ ᱢᱟ᱾ ᱱᱤᱛᱚᱜ ᱛᱟᱵᱚ ᱩᱱᱠᱩ ᱢᱮᱨᱚᱢ ᱠᱚ ᱦᱟᱸᱜ ᱤᱧ ᱛᱚᱞ ᱧᱚᱜᱟᱫ ᱠᱚᱣᱟ, ᱱᱚᱜᱼᱚ ᱱᱚᱝᱠᱟ, ᱱᱚᱝᱠᱟ ᱱᱟᱦᱟᱜ ᱤᱧ ᱛᱚᱞ ᱧᱚᱜ ᱟᱠᱟᱫ ᱠᱚᱣᱟ ᱩᱱᱠᱩ᱾ ᱡᱚᱛᱚ ᱢᱮᱨᱚᱢ ᱛᱚᱞ ᱟᱠᱟᱫ ᱠᱚᱣᱟ᱾ ᱱᱤᱛᱚᱜ ᱫᱚ ᱡᱟᱦᱟᱸ ᱛᱤᱱᱟᱹᱜ ᱨᱮᱦᱚᱸ ᱠᱚ ᱡᱚᱢ ᱧᱚᱜᱟ, ᱱᱟᱥᱮᱱᱟᱜ ᱟᱫᱷᱟ ᱞᱟᱡ ᱨᱮᱦᱚᱸ ᱛᱟᱠᱚ ᱵᱤ ᱧᱚᱜᱚᱜᱼᱟ᱾ ᱚᱱᱟ ᱫᱟᱜ ᱡᱟᱹᱯᱩᱫ ᱠᱚ ᱱᱩᱱᱟᱹᱜ ᱦᱚᱨᱚᱵᱚᱨᱚ ᱵᱩᱡᱷᱟᱹᱜᱼᱟ, ᱢᱮᱨᱚᱢ ᱜᱩᱯᱤ, ᱰᱟᱹᱝᱨᱤ ᱜᱩᱯᱤ, ᱢᱮᱨᱚᱢ ᱠᱚ, ᱰᱟᱹᱝᱨᱤ ᱠᱚ ᱟᱨ ᱡᱚᱛᱚ ᱞᱮᱠᱟᱱ ᱡᱤᱵᱚ ᱡᱚᱱᱛᱩ ᱜᱮ ᱱᱚᱣᱟ ᱡᱟᱹᱯᱩᱫ ᱫᱤᱱ ᱫᱚ ᱢᱟᱱᱮ ᱟᱹᱰᱤ ᱡᱳᱨ ᱵᱚ ᱦᱚᱨᱚᱵᱚᱨᱚᱜᱼᱟ᱾ ᱟᱫᱚ ᱴᱷᱤᱠ ᱜᱮᱭᱟ, ᱱᱚᱜᱼᱚ ᱱᱚᱝᱠᱟ ᱱᱟᱦᱟᱜ ᱢᱮᱨᱚᱢ ᱠᱚᱢᱟᱧ ᱟᱹᱜᱩ ᱵᱟᱲᱟᱣᱟᱫ ᱠᱚᱣᱟ᱾ ᱫᱟᱜ ᱠᱮᱫ ᱨᱮᱦᱚᱸ ᱟᱹᱰᱤ ᱡᱚᱵᱚᱨᱫᱚᱥ ᱟᱹᱜᱩ ᱦᱩᱭᱱᱟ ᱟᱨ ᱟᱹᱜᱩ ᱠᱟᱛᱮ ᱛᱚᱞ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱩᱢ ᱵᱟᱲᱟ ᱠᱟᱛᱮ ᱫᱟᱠᱟ ᱠᱚ ᱡᱚᱢ ᱦᱩᱭᱩᱜᱼᱟ᱾ ᱡᱚᱢ ᱵᱟᱲᱟ ᱠᱟᱛᱮ ᱟᱫᱚ ᱱᱤᱛᱚᱜ ᱫᱚ ᱪᱮᱫ ᱠᱚ ᱱᱟᱦᱟᱜ ᱤᱧ ᱪᱤᱠᱟᱹᱭᱟ? ᱟᱥᱟ ᱢᱮᱱᱟᱜᱼᱟ ᱵᱟᱹᱫᱽ ᱥᱮᱫ ᱤᱧ ᱪᱟᱞᱟᱣ ᱧᱚᱜᱚᱜᱼᱟ, ᱚᱱᱛᱮᱧ ᱧᱮᱞ ᱟᱹᱜᱩ ᱧᱚᱜᱟ ᱪᱮᱫ ᱞᱮᱠᱟ ᱫᱟᱜ ᱠᱚ ᱛᱤᱱᱟᱹᱜ ᱰᱷᱮᱨ ᱟᱠᱟᱱᱟ᱾ ᱫᱟᱜ ᱠᱮᱫ ᱨᱮᱦᱚᱸᱭ ᱛᱟᱵᱚ, ᱡᱚᱛᱚ ᱵᱟᱹᱫᱽ ᱫᱚ ᱚᱱᱠᱟ ᱫᱚ ᱵᱟᱭ ᱯᱮᱨᱮᱡ ᱩᱛᱟᱹᱨ ᱞᱮᱱᱟ ᱛᱟᱵᱚ᱾ ᱟᱫᱚ ᱫᱟᱠᱟ ᱠᱚ ᱡᱚᱢ ᱵᱟᱲᱟ ᱠᱟᱛᱮ ᱱᱤᱛᱚᱜ ᱱᱟᱦᱟᱜ ᱤᱧ ᱦᱮᱡ ᱟᱠᱟᱱᱟ ᱱᱟᱦᱟᱜ ᱚᱱᱟ ᱵᱟᱹᱫᱽ ᱥᱮᱱ᱾ ᱟᱫᱚ ᱱᱚᱜᱼᱚ ᱱᱟᱦᱟᱜ ᱱᱤᱛᱚᱜ ᱱᱚᱣᱟ ᱱᱟᱦᱟᱜ ᱚᱱᱟ ᱛᱚᱲᱟ ᱜᱟᱹᱰᱤ ᱥᱩᱨ ᱱᱟᱦᱟᱜ ᱤᱧ ᱦᱮᱡ ᱟᱠᱟᱱᱟ᱾ ᱱᱚᱰᱮ ᱛᱚᱲᱟ ᱦᱟᱠᱟ ᱱᱟᱦᱟᱜ ᱞᱮ ᱱᱚᱜᱼᱚ ᱱᱚᱝᱠᱟ᱾ ᱱᱮᱥᱚᱜᱟᱜ ᱛᱚᱲᱟ ᱫᱚ ᱛᱟᱵᱚ ᱩᱱᱟᱹᱜ ᱜᱟᱡᱚᱵ ᱫᱚ ᱵᱟᱭ ᱜᱟᱱ ᱞᱮᱱᱟ᱾ ᱱᱚᱜᱼᱚ ᱱᱚᱝᱠᱟ ᱦᱟᱸᱰᱮ ᱱᱟᱰᱮ ᱚᱢᱚᱱ ᱵᱟᱲᱟᱭᱮᱱᱟ, ᱱᱚᱝᱠᱟ ᱞᱮᱠᱟ ᱪᱚ ᱪᱟᱰᱨᱟ ᱪᱟᱰᱨᱟ ᱜᱮ᱾ ᱱᱚᱣᱟ ᱜᱷᱩᱴᱩ ᱦᱩᱲᱩ ᱟᱨ ᱱᱟᱦᱟᱜ ᱱᱚᱣᱟ ᱯᱟᱦᱴᱟ ᱨᱮᱭᱟᱜ ᱫᱚ ᱱᱚᱣᱟ ᱫᱚ ᱥᱚᱠᱲᱟ ᱦᱩᱲᱩ ᱠᱟᱱᱟ, ᱚᱱᱟ ᱦᱚᱸ ᱚᱠᱟ ᱞᱮᱠᱟ ᱪᱚ ᱪᱟᱰᱨᱟ ᱪᱟᱰᱨᱟ ᱜᱮ ᱚᱢᱚᱱ ᱵᱟᱲᱟᱭᱮᱱᱟ᱾ ᱱᱚᱜᱼᱚ ᱱᱟ ᱫᱚ ᱤᱧ ᱛᱟᱞᱟ ᱛᱮᱠᱚ, ᱱᱩᱠᱩᱣᱟᱜ ᱫᱚ ᱯᱩᱨᱟᱹ ᱜᱟᱡᱚᱵ ᱚᱢᱚᱱ ᱟᱠᱟᱱᱟ᱾ ᱱᱩᱠᱩ ᱫᱚ ᱟᱞᱮ ᱠᱷᱚᱱᱟᱜ ᱢᱟᱲᱟᱝ ᱠᱚ ᱛᱚᱲᱟ ᱟᱠᱟᱫ ᱪᱮ, ᱮᱱᱠᱷᱟᱱ ᱫᱚ ᱠᱷᱩᱵ ᱪᱮᱦᱨᱟ ᱛᱟᱠᱚ ᱦᱟᱨᱟ ᱟᱠᱟᱱᱟ᱾ ᱛᱟᱨᱯᱚᱨᱮ ᱱᱚᱜᱼᱚ ᱱᱟ ᱟᱞᱮᱭᱟᱜ ᱛᱚᱲᱟ ᱡᱚᱦᱚᱜ, ᱢᱟᱱᱮ ᱚᱠᱟ ᱦᱤᱞᱳᱜ ᱤᱧ ᱛᱚᱲᱟ ᱠᱮᱜᱼᱟ, ᱤᱱᱟᱹ ᱦᱤᱞᱳᱜ ᱜᱮ ᱫᱷᱚᱯᱚᱴᱮ ᱫᱟᱜ ᱠᱮᱜᱼᱟ᱾ ᱫᱷᱚᱯᱚᱴᱮ ᱫᱟᱜ ᱠᱮᱫ ᱠᱷᱟᱱ ᱫᱚ ᱚᱱᱟ ᱫᱚ ᱪᱮᱫ ᱪᱤᱠᱟᱹᱭᱮᱱᱟ, ᱢᱟᱱᱮ ᱡᱚᱛᱚᱭ ᱟᱹᱛᱩ ᱢᱤᱫ ᱜᱚᱫ ᱠᱟᱜᱼᱟ᱾ ᱟᱹᱛᱩ ᱢᱤᱫ ᱜᱚᱫ ᱠᱟᱜ ᱠᱷᱟᱱ ᱫᱚ ᱚᱠᱟ ᱠᱚᱪᱚᱝ ᱮᱠᱫᱚᱢ ᱯᱩᱸᱡᱤᱭᱮᱱᱟ᱾ ᱯᱩᱸᱡᱤᱭᱮᱱ ᱠᱷᱟᱱ ᱫᱚ ᱮᱠᱫᱚᱢ ᱚᱱᱠᱟ ᱫᱚ ᱪᱟᱰᱨᱟ ᱪᱟᱰᱨᱟ ᱚᱠᱟ ᱞᱮᱠᱟ ᱪᱚ ᱚᱢᱚᱱ ᱵᱟᱲᱟᱭᱮᱱᱟ᱾ ᱚᱱᱠᱟ ᱛᱟᱵᱚ ᱚᱢᱚᱱ ᱵᱟᱲᱟᱭᱮᱱᱟ ᱟᱨ ᱫᱟᱜ ᱦᱚᱸ ᱱᱚᱝᱠᱟ ᱟᱹᱰᱤ ᱡᱳᱨ ᱜᱮ ᱫᱟᱜ ᱟᱠᱟᱜᱼᱟᱭ, ᱛᱚ ᱚᱠᱟ ᱵᱟᱹᱫᱽ ᱠᱚᱪᱚᱝ ᱯᱮᱨᱮᱡ ᱟᱠᱟᱱᱟ, ᱚᱠᱟ ᱵᱟᱹᱫᱽ ᱠᱚᱪᱚ ᱵᱟᱝ ᱯᱮᱨᱮᱡ ᱟᱠᱟᱱᱟ᱾ ᱟᱫᱚ ᱱᱚᱜᱼᱚ ᱱᱚᱝᱠᱟ ᱱᱟᱦᱟᱜ ᱛᱟᱵᱚ ᱵᱟᱹᱫᱽ ᱠᱚᱨᱮᱭᱟᱜ ᱠᱟᱛᱷᱟ ᱢᱟᱧ ᱞᱟᱹᱭᱟᱫ ᱵᱚᱱᱟ, ᱛᱚ ᱡᱚᱛᱚ ᱵᱟᱹᱫᱽ ᱨᱮᱭᱟᱜ ᱢᱟ ᱱᱟᱦᱟᱜ ᱫᱟᱜ ᱢᱟ ᱵᱟᱹᱧ ᱫᱮᱠᱷᱟᱣ ᱟᱠᱟᱫ ᱵᱚᱱᱟ᱾ ᱛᱚ ᱟᱫᱚ ᱪᱮᱫ ᱱᱟᱦᱟᱜ ᱤᱧ ᱢᱮᱱᱮᱫᱼᱟ, ᱠᱟᱛᱷᱟ ᱛᱮᱜᱮᱧ ᱞᱟᱹᱭ ᱟᱠᱚᱣᱟ᱾ ᱟᱫᱚ ᱚᱱᱟ ᱤᱫᱤ ᱠᱟᱛᱮ ᱜᱮ ᱱᱚᱣᱟ ᱠᱟᱛᱷᱟ ᱛᱮᱜᱮ ᱛᱚᱵᱮᱧ ᱵᱟᱲᱟᱭ ᱦᱚᱪᱚᱭᱮᱫ ᱠᱮᱫ ᱵᱚᱱᱟ᱾ ᱛᱚ ᱚᱱᱠᱟ ᱫᱚ ᱡᱚᱛᱚ ᱵᱟᱹᱫᱽ ᱫᱚ ᱱᱟᱦᱟᱜ ᱵᱟᱭ ᱯᱮᱨᱮᱡ ᱟᱠᱟᱱᱟ᱾ ᱟᱫᱚ ᱮᱱᱛᱮ ᱠᱟᱛᱮ ᱨᱮᱦᱚᱸ ᱨᱟᱸᱡᱮ ᱨᱟᱸᱡᱮ ᱡᱟᱦᱟᱸ ᱱᱟᱦᱟᱜ ᱫᱟᱜ ᱠᱚ ᱦᱤᱡᱩᱜ ᱠᱟᱱᱟ, ᱚᱱᱟ ᱠᱚ ᱱᱟᱦᱟᱜ ᱜᱷᱟᱹᱭ ᱠᱚᱧ ᱮᱥᱮᱫ ᱵᱟᱲᱟ ᱧᱚᱜᱟᱜᱼᱟ᱾ ᱜᱷᱟᱹᱭ ᱠᱚ ᱮᱥᱮᱫ ᱵᱟᱲᱟ ᱠᱟᱛᱮ ᱟᱫᱚ ᱥᱤᱫᱷᱟᱹ ᱚᱲᱟᱜ ᱩᱛᱟᱹᱨᱤᱧ ᱨᱩᱣᱟᱹᱲᱟ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱛᱟᱦᱮᱸ ᱠᱟᱱᱟ᱾ ᱱᱚᱣᱟ ᱡᱟᱹᱯᱩᱫ ᱨᱮ ᱪᱮᱫ ᱠᱚᱧ ᱪᱤᱠᱟᱹ ᱠᱮᱜᱼᱟ ᱟᱨ ᱪᱮᱫ ᱞᱮᱠᱟ ᱞᱮ ᱦᱚᱨᱚᱵᱚᱨᱚᱭᱮᱱᱟ, ᱟᱨ ᱫᱚᱥᱟᱨ ᱵᱷᱤᱰᱤᱭᱳ ᱨᱮ ᱪᱮᱫ ᱵᱷᱤᱰᱤᱭᱳ ᱪᱮᱫ ᱞᱮᱠᱟᱱᱟᱜ ᱤᱧ ᱟᱹᱜᱩᱭᱮᱫᱼᱟ, ᱱᱤᱦᱟᱹᱛᱤ ᱧᱟᱯᱟᱢ ᱟᱵᱚ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱤᱱᱠᱟᱹ ᱫᱷᱟᱨᱟ ᱜᱮ, ᱦᱚᱯᱚᱱ ᱫᱷᱟᱨᱟ ᱵᱷᱤᱰᱤᱭᱳ ᱛᱟᱦᱮᱸ ᱠᱟᱱ ᱛᱟᱦᱮᱸᱫ᱾ ᱡᱩᱫᱤ ᱵᱮᱥ ᱯᱮ ᱵᱩᱡᱷᱟᱹᱣᱟ ᱮᱱᱠᱷᱟᱱ ᱜᱟᱛᱮ ᱠᱚᱴᱷᱮᱱ ᱱᱟᱦᱟᱜ ᱵᱚ ᱥᱮᱭᱟᱨ ᱧᱚᱜ ᱠᱟᱜᱼᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ ᱱᱟᱦᱟᱜ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱧᱟᱯᱟᱢ ᱟᱵᱚᱱ ᱱᱟᱦᱟᱜ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱢᱟ ᱛᱚᱵᱮ ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾